ᱟᱨᱮ ᱨᱮᱱᱴᱟ, ᱚᱠᱟᱛᱮᱢ ᱪᱟᱞᱟᱜ ᱞᱟᱹᱜᱤᱫ ᱭᱟ? ᱟᱹᱰᱤ ᱡᱳᱨᱮᱢ ᱛᱟᱲᱟᱢ ᱮᱫᱟ᱾ ᱥᱮᱛᱟᱜ ᱥᱮᱛᱟᱜ ᱚᱠᱟᱛᱮᱢ ᱪᱟᱞᱟᱜ ᱞᱟᱹᱜᱤᱫ? ᱚᱠᱟ ᱛᱮᱜᱮ ᱵᱟᱝ ᱭᱟ, ᱱᱚᱜᱼᱚᱭ ᱵᱟᱢ ᱧᱮᱞᱟᱹᱧ ᱠᱟᱱᱟ, ᱞᱟᱦᱟ ᱥᱮᱫ ᱤᱧ ᱪᱟᱞᱟᱜ ᱠᱟᱱᱟ, ᱧᱮᱧᱮᱞ ᱠᱟᱱᱟᱢ ᱥᱮ ᱵᱟᱝ? ᱮᱸᱜᱟᱛ᱾ ᱟᱨᱮ ᱫᱷᱩᱨ ᱵᱚ, ᱚᱱᱟ ᱢᱟᱛᱚᱧ ᱵᱟᱲᱟᱭ ᱜᱮᱭᱟ, ᱢᱟᱹᱱᱢᱤ ᱢᱟᱛᱚ ᱞᱟᱦᱟ ᱥᱮᱫ ᱜᱮᱠᱚ ᱪᱟᱞᱟᱜᱼᱟ, ᱛᱚᱵᱮ ᱟᱢ ᱫᱚ ᱛᱟᱭᱱᱚᱢ ᱥᱮᱫ ᱮᱢ ᱪᱟᱞᱟᱜ ᱠᱟᱱᱟ ᱥᱮ ᱪᱮᱫ? ᱛᱚᱵᱮ ᱪᱮᱫ ᱮᱢ ᱞᱟᱹᱭ ᱚᱪᱚᱭᱮᱫᱟ ᱭᱟ ᱴᱷᱮᱱᱴᱟ? ᱵᱷᱟᱜᱮ ᱡᱩᱛ ᱛᱮ ᱞᱟᱹᱭ ᱢᱮ, ᱪᱮᱫ ᱮᱢ ᱢᱮᱱ ᱮᱫᱟ? ᱮᱸᱜᱟ ᱟᱢᱮᱢ ᱵᱮᱥ ᱵᱮᱥ ᱛᱮᱜᱮ ᱛᱚᱧ ᱞᱟᱹᱭ ᱮᱫᱟ, ᱚᱠᱟᱛᱮᱢ ᱪᱟᱞᱟᱜ ᱞᱟᱹᱜᱤᱫ ᱞᱟᱹᱭ ᱜᱚᱫ ᱠᱟᱜ ᱢᱮ ᱥᱮ, ᱦᱟᱱᱟ ᱱᱤᱭᱟᱹ ᱫᱚ ᱪᱮᱫᱟᱜ ᱮᱢ ᱢᱮᱱ ᱮᱫᱟ? ᱦᱮᱸ ᱦᱮᱸ, ᱵᱮᱥ ᱵᱮᱥ ᱛᱮᱜᱮᱧ ᱞᱟᱹᱭ ᱮᱫᱟ, ᱤᱧ ᱫᱚ ᱱᱤᱛᱚᱜ ᱵᱟᱡᱟᱨᱤᱧ ᱪᱟᱞᱟᱜ ᱞᱟᱹᱜᱤᱫ, ᱵᱩᱡᱷᱟᱹᱣ ᱠᱮᱜᱼᱟᱢ ᱥᱮ? ᱦᱮᱸ, ᱪᱮᱫ ᱮᱢ ᱞᱟᱹᱭ ᱫᱟᱭᱟ? ᱟᱹᱰᱤ ᱡᱳᱨ ᱵᱟᱡᱟᱨ ᱥᱮᱱᱮᱢ ᱪᱟᱞᱟᱜ ᱠᱟᱱᱟ, ᱡᱟᱦᱟᱱᱟᱜ ᱟᱡᱟᱨ ᱠᱚᱫᱚ ᱵᱟᱝ ᱧᱟᱢ ᱠᱟᱜ ᱢᱮᱭᱟ ᱛᱚ? ᱟᱨᱮ ᱵᱟᱝ ᱭᱟ ᱵᱟᱝ, ᱟᱡᱟᱨ ᱠᱚᱫᱚ ᱪᱮᱫ ᱦᱚᱸ ᱵᱟᱝ ᱧᱟᱢ ᱠᱟᱫᱤᱧᱟ᱾ ᱛᱚᱵᱮ ᱪᱮᱫ ᱭᱟ, ᱱᱤᱛᱚᱜ ᱟᱹᱰᱤ ᱡᱳᱨ ᱵᱟᱡᱟᱨ ᱥᱮᱱᱮᱢ ᱪᱟᱞᱟᱜ ᱠᱟᱱᱟ? ᱛᱚᱵᱮ ᱪᱮᱫ ᱭᱟ, ᱵᱟᱡᱟᱨ ᱥᱮᱱ ᱫᱚ ᱵᱟᱹᱧ ᱪᱟᱞᱟᱜᱼᱟ ᱥᱮ ᱪᱮᱫ? ᱥᱮ ᱪᱮᱫ ᱮᱢ ᱢᱮᱱ ᱮᱫᱟ? ᱵᱟᱝ ᱭᱟ, ᱚᱱᱟ ᱠᱟᱛᱷᱟ ᱫᱚ ᱵᱟᱝ, ᱟᱹᱰᱤ ᱜᱮᱢ ᱡᱷᱩᱠᱟᱹᱲᱟᱹᱜ ᱠᱟᱱ ᱫᱚ᱾ ᱢᱮᱱᱫᱟᱹᱧ ᱪᱮᱫ ᱞᱟᱹᱜᱤᱫ ᱵᱟᱡᱟᱨ ᱥᱮᱱ ᱫᱚᱢ ᱪᱟᱞᱟᱜ ᱠᱟᱱᱟ? ᱟᱨᱮ, ᱵᱟᱡᱟᱨ ᱫᱚ ᱤᱧ ᱫᱚ ᱢᱳᱵᱟᱭᱤᱞ ᱦᱟᱛᱟᱣ ᱤᱧ ᱪᱟᱞᱟᱜ ᱠᱟᱱᱟ ᱭᱟ, ᱢᱳᱵᱟᱭᱤᱞ ᱦᱟᱛᱟᱣ᱾ ᱥᱮ ᱪᱮᱫ ᱭᱟ, ᱞᱟᱦᱟ ᱛᱮᱱᱟᱜ ᱢᱳᱵᱟᱭᱤᱞ ᱛᱟᱦᱮᱸ ᱠᱟᱱ ᱛᱟᱢ, ᱞᱟᱦᱟ ᱛᱮᱱᱟᱜ ᱢᱳᱵᱟᱭᱤᱞ ᱫᱚᱢ ᱪᱮᱠᱟ ᱠᱮᱫ ᱛᱮ? ᱫᱷᱩᱨ, ᱞᱟᱦᱟ ᱛᱮᱱᱟᱜ ᱢᱳᱵᱟᱭᱤᱞ, ᱞᱟᱦᱟ ᱛᱮᱱᱟᱜ ᱢᱳᱵᱟᱭᱤᱞ ᱫᱚ ᱜᱩᱨᱤᱡ ᱢᱟᱸᱫᱮ ᱨᱤᱧ ᱪᱟᱯᱟᱫ ᱜᱤᱰᱤ ᱟᱠᱟᱫᱟ ᱭᱟ, ᱚᱱᱟ ᱫᱚ ᱱᱤᱛᱚᱜ ᱫᱚ ᱜᱩᱨᱤᱡ ᱢᱟᱸᱫᱮ ᱨᱮ ᱢᱮᱱᱟᱜᱼᱟ᱾ ᱟᱨᱮ ᱪᱮᱫᱟᱜ ᱭᱟ, ᱪᱮᱫᱟᱜ ᱢᱳᱵᱟᱭᱤᱞ ᱫᱚ ᱜᱩᱨᱤᱡ ᱢᱟᱸᱫᱮ ᱨᱮᱫᱚᱢ ᱪᱟᱯᱟᱫ ᱜᱤᱰᱤ ᱠᱟᱫᱟ? ᱵᱮᱥ ᱜᱮᱛᱚ ᱛᱟᱦᱮᱸ ᱠᱟᱱ ᱛᱟᱢᱟ᱾ ᱫᱷᱩᱨ, ᱟᱨ ᱟᱞᱚᱢ ᱢᱮᱱᱟ ᱭᱟ ᱥᱟᱞᱟ, ᱢᱳᱵᱟᱭᱤᱞ ᱫᱚ ᱤᱧᱟᱹᱜ ᱢᱮᱰ ᱤᱱ ᱪᱟᱭᱱᱟ ᱛᱟᱦᱮᱸ ᱠᱟᱱ ᱛᱤᱧᱟᱹ᱾ ᱥᱟᱞᱟ, ᱦᱳᱣᱟᱴᱥᱮᱯ ᱨᱮ ᱦᱟᱱᱟ ᱱᱤᱭᱟᱹ ᱥᱮᱭᱟᱨ ᱥᱮᱭᱟᱨ ᱛᱮᱜᱮ ᱱᱤᱛᱚᱜ ᱠᱳᱨᱳᱱᱟ ᱵᱷᱟᱭᱨᱟᱥ ᱵᱚᱞᱚ ᱟᱠᱟᱱᱟ᱾ ᱪᱮᱫ ᱮᱢ ᱪᱮᱠᱟᱭᱟ? ᱢᱟ, ᱚᱱᱟᱛᱮᱧ ᱪᱟᱯᱟᱫ ᱜᱤᱰᱤ ᱠᱟᱫᱟ᱾ ᱥᱮ ᱪᱮᱫ ᱭᱟ, ᱟᱢᱟᱜ ᱢᱳᱵᱟᱭᱤᱞ ᱯᱷᱳᱱ ᱨᱮ ᱠᱳᱨᱳᱱᱟ ᱵᱷᱟᱭᱨᱟᱥ ᱵᱚᱞᱚ ᱟᱠᱟᱱ ᱛᱟᱢᱟ? ᱪᱮᱫ ᱮᱢ ᱞᱟᱹᱭ ᱫᱟᱭᱟ ᱱᱚᱣᱟ ᱫᱚ? ᱦᱳᱭ ᱭᱟ, ᱮᱸᱜᱟᱛ ᱛᱮᱱᱟᱜ ᱜᱮ᱾ ᱟᱨ ᱪᱮᱫ ᱮᱢ ᱢᱮᱱᱟ, ᱤᱧᱟᱹᱜ ᱢᱳᱵᱟᱭᱤᱞ ᱚᱱᱟ ᱠᱳᱨᱳᱱᱟ ᱵᱷᱟᱭᱨᱟᱥ ᱵᱚᱞᱚ ᱟᱠᱟᱱ ᱛᱮ ᱥᱟᱞᱟ ᱵᱮᱥ ᱠᱟᱹᱢᱤ ᱜᱮ ᱵᱟᱭ ᱠᱟᱹᱢᱤᱭᱮᱫᱟ᱾ ᱮᱸᱜᱟᱛ ᱛᱮᱱᱟᱜ ᱜᱮ ᱜᱚᱡ ᱦᱚᱲ ᱞᱮᱠᱟ᱾ ᱦᱮᱸ, ᱡᱷᱩᱠᱟᱹᱲ ᱛᱤᱧ ᱪᱟᱯᱟᱫ ᱜᱤᱰᱤ ᱠᱟᱫᱟ ᱜᱩᱨᱤᱡ ᱢᱟᱸᱫᱮ ᱨᱮ ᱚᱱᱟ ᱦᱚᱛᱮᱡ ᱛᱮ᱾ ᱚ ᱟᱪᱪᱷᱟ, ᱚᱱᱟ ᱠᱟᱛᱷᱟ᱾ ᱟᱪᱪᱷᱟ ᱟᱪᱪᱷᱟ, ᱚᱱᱟ ᱠᱷᱟᱹᱛᱤᱨ ᱜᱮ ᱱᱤᱛᱚᱜ ᱫᱚ ᱟᱢ ᱫᱚ ᱢᱳᱵᱟᱭᱤᱞ ᱦᱟᱛᱟᱣ ᱵᱟᱡᱟᱨ ᱥᱮᱱ ᱫᱚᱢ ᱪᱟᱞᱟᱜ ᱠᱟᱱᱟ? ᱦᱳᱭ ᱭᱟ, ᱦᱳᱭ ᱴᱷᱮᱱᱴᱟ, ᱚᱱᱟ ᱦᱚᱛᱮᱡ ᱛᱮᱜᱮ ᱱᱤᱛᱚᱜ ᱫᱚ ᱤᱧ ᱵᱟᱡᱟᱨ ᱥᱮᱱᱤᱧ ᱪᱟᱞᱟᱜ ᱠᱟᱱᱟ, ᱢᱤᱫᱴᱮᱡ ᱢᱳᱵᱟᱭᱤᱞ ᱤᱧ ᱦᱟᱛᱟᱣ ᱞᱟᱹᱜᱤᱫ᱾ ᱚ, ᱩᱱᱤ ᱛᱚ ᱴᱩᱭᱞᱟᱹᱭ ᱦᱤᱡᱩᱜ ᱠᱟᱱᱟ, ᱩᱱᱤ ᱫᱚᱭ ᱵᱟᱲᱟᱭ ᱜᱮᱭᱟ ᱱᱚᱣᱟ ᱠᱚ᱾ ᱦᱟᱯᱳᱭ, ᱛᱷᱚᱲᱟ ᱞᱟᱝ ᱠᱩᱞᱤ ᱞᱟᱭ ᱜᱮ, ᱢᱳᱵᱟᱭᱤᱞ ᱨᱮ ᱠᱳᱨᱳᱱᱟ ᱵᱷᱟᱭᱨᱟᱥ ᱵᱚᱞᱚ ᱟᱠᱟᱱᱟ, ᱱᱤᱛᱚᱜ ᱪᱮᱫ ᱪᱮᱠᱟ ᱦᱩᱭᱩᱜᱼᱟ ᱚᱱᱟ ᱢᱳᱵᱟᱭᱤᱞ? ᱛᱷᱚᱲᱟ ᱞᱟᱝ ᱠᱩᱞᱤ ᱡᱩᱛ ᱞᱟᱭ ᱜᱮ᱾ ᱴᱩᱭᱞᱟᱹ, ᱴᱩᱭᱞᱟᱹ, ᱦᱟᱯᱮ ᱦᱟᱯᱮ, ᱛᱷᱚᱲᱟ ᱛᱤᱸᱜᱩ ᱞᱮᱱ ᱢᱮ, ᱢᱤᱫᱴᱮᱡ ᱞᱤᱧ ᱠᱩᱞᱤ ᱞᱟᱢ ᱜᱮᱥᱮ᱾ ᱦᱳᱭ ᱭᱟ, ᱞᱟᱹᱭ ᱢᱮ᱾ ᱞᱟᱹᱭ ᱢᱮ, ᱪᱮᱫ ᱮᱢ ᱢᱮᱱ ᱮᱫᱟ? ᱞᱟᱹᱭ ᱜᱚᱫ ᱢᱮ ᱢᱟ᱾ ᱟᱪᱪᱷᱟ ᱴᱩᱭᱞᱟᱹ, ᱞᱟᱹᱭ ᱢᱮᱥᱮᱭᱟ, ᱩᱱᱤ ᱨᱮᱱᱴᱟᱣᱟᱜ ᱢᱳᱵᱟᱭᱤᱞ ᱯᱷᱳᱱ ᱨᱮ ᱠᱳᱨᱳᱱᱟ ᱵᱷᱟᱭᱨᱟᱥ ᱵᱚᱞᱚ ᱟᱠᱟᱱᱟ, ᱛᱚ ᱱᱤᱛᱚᱜ ᱚᱱᱟ ᱢᱳᱵᱟᱭᱤᱞ ᱯᱷᱳᱱ ᱪᱮᱠᱟ ᱦᱩᱭᱩᱜᱼᱟ? ᱛᱷᱚᱲᱟ ᱞᱟᱹᱭ ᱜᱚᱫ ᱢᱮᱥᱮ᱾ ᱪᱮᱫ ᱮᱢ ᱢᱮᱱᱮᱫᱼᱟ ᱭᱟ? ᱢᱳᱵᱟᱭᱤᱞ ᱯᱷᱳᱱ ᱨᱮ ᱠᱳᱨᱳᱱᱟ ᱵᱷᱟᱭᱨᱟᱥ? ᱠᱳᱨᱳᱱᱟ ᱵᱷᱟᱭᱨᱟᱥ ᱵᱚᱞᱚ ᱟᱠᱟᱱᱟ ᱥᱮ ᱪᱮᱫ? ᱦᱳᱭ ᱭᱟ, ᱦᱳᱭ ᱴᱩᱭᱞᱟᱹ, ᱚᱱᱟ ᱢᱳᱵᱟᱭᱤᱞ ᱯᱷᱳᱱ ᱨᱮ ᱠᱳᱨᱳᱱᱟ ᱵᱷᱟᱭᱨᱟᱥ ᱵᱚᱞᱚ ᱟᱠᱟᱱᱟ, ᱛᱚ ᱱᱤᱛᱚᱜ ᱚᱱᱟ ᱪᱮᱫ ᱪᱮᱠᱟ ᱦᱩᱭᱩᱜᱼᱟ? ᱛᱚ ᱟᱸᱡᱚᱢ ᱢᱮ, ᱠᱳᱨᱳᱱᱟ ᱵᱷᱟᱭᱨᱟᱥ ᱫᱚ ᱵᱮᱥᱤ ᱞᱚᱞᱚ ᱵᱟᱭ ᱥᱟᱦᱟᱣ ᱠᱮᱭᱟ, ᱛᱚ ᱚᱱᱟ ᱯᱷᱳᱱ 10 ᱢᱤᱱᱤᱴ ᱞᱚᱞᱚ ᱫᱟᱜ ᱨᱮ ᱦᱮᱰᱮᱡ ᱦᱩᱭᱩᱜ ᱛᱟᱢᱟ, ᱮᱱᱠᱷᱟᱱ ᱫᱚ ᱵᱮᱥᱚᱜᱼᱟ᱾ ᱦᱮᱸ? 10 ᱢᱤᱱᱤᱴ ᱞᱚᱞᱚ ᱫᱟᱜ ᱨᱮ ᱦᱮᱰᱮᱡ ᱦᱩᱭᱩᱜᱼᱟ? ᱟᱨ ᱦᱮᱸ, ᱠᱳᱨᱳᱱᱟ ᱵᱷᱟᱭᱨᱟᱥ ᱵᱮᱥᱤ ᱨᱮᱭᱟᱲ ᱦᱚᱸ ᱵᱟᱭ ᱥᱟᱦᱟᱣ ᱠᱮᱭᱟ, ᱛᱚ ᱚᱱᱟ ᱟᱢᱟᱜ ᱢᱳᱵᱟᱭᱤᱞ ᱯᱷᱳᱱ 10 ᱠᱮᱡᱤ ᱵᱚᱨᱚᱯᱷ ᱛᱮ ᱛᱚᱯᱟ ᱫᱚᱦᱚ ᱠᱟᱜ ᱦᱩᱭᱩᱜ ᱛᱟᱢᱟ, ᱵᱩᱡᱷᱟᱹᱣ ᱠᱮᱜᱼᱟᱢ? ᱦᱮᱸ? 10 ᱠᱮᱡᱤ ᱵᱚᱨᱚᱯᱷ ᱛᱮ ᱛᱚᱯᱟ ᱦᱩᱭᱩᱜᱼᱟ? ᱦᱮᱸ, ᱛᱚᱯᱟ ᱦᱩᱭᱩᱜᱼᱟ᱾ ᱳ ᱵᱟᱯ ᱨᱮ, ᱵᱚᱦᱚᱜ ᱟᱹᱪᱩᱨᱚᱜ ᱠᱟᱱᱟ ᱭᱟ᱾